ᱮ ᱜᱚ, ᱚᱱᱠᱟᱭᱮᱱᱟ᱾ ᱞᱚᱜᱚᱱ ᱞᱚᱜᱚᱱ ᱫᱮ, ᱫᱟᱠᱟ ᱟᱹᱜᱩᱭ ᱢᱮ᱾ ᱟᱹᱰᱤ ᱜᱟᱱ ᱨᱮᱸᱜᱮᱡ ᱪᱟᱵᱟ ᱠᱤᱫᱤᱧ᱾ ᱟᱹᱜᱩᱭ ᱟᱢ ᱥᱮ? ᱦᱳᱭ, ᱟᱹᱜᱩᱭᱮᱫ ᱟᱹᱧ᱾ ᱫᱩᱲᱩᱵ ᱮᱱ ᱫᱚ᱾ ᱟᱫᱚ ᱵᱟᱹᱧ ᱫᱩᱲᱩᱵ ᱛᱮ ᱛᱤᱸᱜᱩ ᱠᱚᱜᱼᱟ ᱥᱮ? ᱫᱟᱠᱟ ᱢᱟᱢ ᱟᱹᱜᱩ ᱟᱹᱫᱤᱧ᱾ ᱦᱮᱸ᱾ ᱩᱛᱩ ᱫᱚ? ᱩᱛᱩ ᱫᱚ ᱡᱚᱛᱚᱧ ᱡᱚᱢ ᱪᱟᱵᱟ ᱟᱠᱟᱜᱼᱟ᱾ ᱩᱛᱩ ᱫᱚᱢ ᱡᱚᱢ ᱪᱟᱵᱟ ᱟᱠᱟᱜᱼᱟ? ᱦᱳᱭ᱾ ᱟᱫᱚ ᱩᱛᱩ ᱫᱚ ᱵᱟᱹᱱᱩᱜᱼᱟ? ᱵᱟᱹᱱᱩᱜᱼᱟ᱾ ᱚᱲᱟᱜ ᱨᱮ ᱪᱮᱫ ᱵᱤᱱ ᱪᱤᱠᱟᱹᱭᱮᱫᱼᱟ ᱢᱟᱥᱮ? ᱩᱱᱤ ᱤᱨᱤᱞᱤᱧ ᱠᱩᱲᱤ ᱦᱚᱸ ᱪᱮᱫ ᱦᱚᱸ ᱵᱟᱭ ᱠᱟᱹᱢᱤᱭᱮᱫᱼᱟ, ᱟᱨ ᱟᱢ ᱦᱚᱸ ᱪᱮᱫ ᱦᱚᱸ ᱵᱟᱢ ᱠᱟᱹᱢᱤᱭᱮᱫᱼᱟ᱾ ᱪᱮᱫ ᱤᱧ ᱞᱟᱹᱭᱟ, ᱩᱛᱩ ᱡᱮᱧ ᱟᱹᱜᱩ ᱞᱮᱫ ᱫᱚ ᱵᱟᱨᱥᱤᱧ ᱢᱟᱲᱟᱝ ᱨᱮ ᱡᱷᱚᱛᱚ ᱪᱟᱵᱟ᱾ ᱡᱚᱛᱚ ᱯᱚᱨᱤᱵᱟ ᱯᱚᱛᱨᱚ ᱠᱚ ᱪᱟᱵᱟᱭᱮᱱᱟ᱾ ᱥᱩᱠᱟᱹ ᱠᱚ ᱛᱟᱦᱮᱸ ᱠᱟᱱ ᱫᱚ? ᱩᱱᱠᱩ ᱦᱚᱸ ᱯᱟᱨᱟ ᱦᱚᱞᱟᱧ ᱨᱟᱯᱟᱜ ᱪᱟᱵᱟ ᱠᱮᱫ ᱠᱚᱣᱟ ᱛᱤᱠᱤᱱ ᱵᱮᱲᱟ᱾ ᱥᱩᱠᱟᱹ, ᱵᱩᱡᱷᱟᱹᱣ, ᱥᱩᱠᱟᱹ ᱠᱟᱹᱴᱤᱡ ᱡᱩᱫᱤᱢ ᱟᱸᱡᱮᱫ ᱠᱮᱠᱚᱣᱟ ᱦᱩᱱᱟᱹᱝ ᱤᱪᱟᱹᱜ ᱥᱩᱠᱟᱹ, ᱦᱮᱸ? ᱛᱟᱯᱚᱨᱮᱢ ᱟᱹᱜᱩᱭᱤᱧ ᱠᱷᱟᱱ ᱠᱚᱢ ᱵᱷᱟᱹᱜᱤ ᱵᱩᱡᱷᱟᱹᱣ ᱠᱚᱜᱼᱟ᱾ ᱵᱷᱟᱹᱜᱤ ᱵᱩᱡᱷᱟᱹᱣ ᱠᱚᱜᱼᱟ᱾ ᱟᱨ ᱡᱚᱡᱚ ᱠᱟᱹᱴᱤᱡ ᱡᱩᱫᱤᱢ ᱢᱮᱥᱟ ᱠᱮᱭᱟ᱾ ᱵᱟᱹᱱᱩᱜ ᱠᱚᱫᱚ᱾ ᱤᱥ᱾ ᱵᱩᱞᱩᱝ ᱥᱟᱞᱟᱜ ᱮᱢ ᱡᱚᱢ ᱦᱚᱪᱚᱭᱤᱧᱟ᱾ ᱥᱟᱠᱟᱢ ᱢᱤᱫᱴᱮᱱ ᱫᱮ᱾ ᱥᱟᱠᱟᱢ ᱢᱮᱛᱟᱢᱟ᱾ ᱱᱚᱣᱟ ᱥᱟᱞᱟᱜ ᱟᱫᱚᱢ ᱡᱚᱢ ᱦᱚᱪᱚᱭᱤᱧᱟ ᱵᱟᱝ? ᱡᱚᱢ ᱢᱮ᱾ ᱟᱹᱰᱤ ᱫᱚᱢᱮ ᱨᱮᱸᱜᱮᱡ ᱠᱟᱹᱫᱤᱧᱟ, ᱡᱟᱦᱟᱸ ᱨᱟᱹᱜᱤᱧ ᱵᱩᱡᱷᱟᱹᱣᱮᱫᱼᱟ, ᱩᱛᱩ ᱦᱚᱸ ᱵᱟᱹᱱᱩᱜᱼᱟ᱾ ᱮ ᱜᱚ, ᱯᱮᱸᱭᱟᱡᱽ ᱠᱟᱹᱴᱤᱡ ᱟᱹᱜᱩᱭ ᱢᱮ᱾ ᱯᱮᱸᱭᱟᱡᱽ ᱠᱟᱹᱴᱤᱡ ᱟᱹᱜᱩᱭ ᱢᱮ, ᱯᱮᱸᱭᱟᱡᱽ ᱛᱟᱱᱟᱜ᱾ ᱪᱮᱫ? ᱪᱮᱫ ᱪᱤᱠᱟᱹᱭᱮᱱᱟ? ᱯᱮᱸᱭᱟᱡᱽ ᱢᱤᱫᱴᱟᱝ ᱜᱟᱱ ᱟᱹᱜᱩᱭ ᱢᱮ, ᱯᱮᱸᱭᱟᱡᱽ᱾ ᱯᱮᱸᱭᱟᱡᱽ? ᱯᱮᱸᱭᱟᱡᱽ ᱦᱚᱸ ᱵᱟᱹᱱᱩᱜᱼᱟ, ᱪᱟᱵᱟ ᱟᱠᱟᱱᱟ᱾ ᱯᱮᱸᱭᱟᱡᱽ ᱦᱚᱸ ᱵᱟᱹᱱᱩᱜᱼᱟ? ᱵᱟᱝᱟ᱾ ᱟᱫᱚ ᱢᱤᱫᱴᱟᱝ ᱦᱚᱸ ᱥᱩᱠᱟᱹ ᱵᱟᱹᱱᱩᱜ ᱠᱚᱣᱟ? ᱵᱟᱹᱱᱩᱜ ᱠᱚᱣᱟ ᱥᱮ, ᱥᱩᱠᱟᱹ᱾ ᱩᱱᱠᱩ ᱜᱷᱟᱜᱽᱨᱟ ᱦᱟᱰᱟᱜ ᱥᱩᱠᱟᱹ? ᱪᱤᱞᱤ ᱦᱚᱸ ᱵᱟᱹᱱᱩᱜ ᱠᱚᱣᱟ᱾ ᱥᱩᱠᱟᱹ ᱯᱚᱴᱚᱢ ᱥᱩᱨ ᱨᱮ ᱯᱩᱥᱤᱢ ᱦᱚᱨᱦᱚ ᱦᱚᱪᱚᱭᱮ ᱠᱷᱟᱱ ᱜᱟᱱᱚᱜᱼᱟ? ᱥᱟᱹᱨᱤ ᱠᱟᱛᱷᱟ ᱜᱮᱢ ᱞᱟᱹᱭᱮᱜᱼᱟ᱾ ᱥᱩᱠᱟᱹ ᱯᱚᱴᱚᱢ ᱥᱩᱨ ᱨᱮ ᱡᱩᱫᱤ ᱯᱩᱥᱤᱢ ᱦᱚᱨᱦᱚ ᱦᱚᱪᱚᱭᱮᱭᱟ ᱥᱩᱠᱟᱹ ᱯᱚᱴᱚᱢ, ᱛᱚᱵᱮ ᱫᱚ ᱵᱟᱝ ᱜᱟᱱᱚᱜᱼᱟ᱾ ᱩᱱᱤ ᱜᱮ ᱞᱟᱜᱚᱢ ᱪᱟᱵᱟᱭᱟ ᱡᱚᱛᱚ᱾ ᱟᱫᱚ ᱚᱱᱟ ᱛᱮᱜᱮ ᱛᱚ ᱤᱧ ᱦᱚᱸᱧ ᱡᱚᱢ ᱪᱟᱵᱟ ᱟᱠᱟᱫ᱾ ᱥᱮᱱᱚᱜ ᱢᱮ, ᱥᱮᱱᱚᱜ ᱢᱮ᱾ ᱮ ᱜᱚ, ᱪᱮᱫ ᱟᱹᱵᱤᱱ ᱫᱚ ᱱᱚᱰᱮ ᱫᱩᱲᱩᱵ ᱠᱟᱛᱮ ᱪᱮᱫ ᱵᱤᱱ ᱪᱤᱠᱟᱹᱭᱮᱫᱼᱟ ᱢᱟᱥᱮ? ᱮ ᱜᱚ, ᱥᱤ ᱞᱤᱧ ᱜᱚᱥᱮᱡᱚᱜ ᱠᱟᱱ ᱫᱚ᱾ ᱟᱹᱵᱤᱱᱟᱜ ᱢᱟ ᱠᱟᱹᱢᱤ ᱫᱷᱟᱱᱫᱟ ᱪᱮᱫ ᱦᱚᱸ ᱵᱟᱹᱱᱩᱜᱼᱟ, ᱥᱟᱨᱟ ᱜᱷᱟᱹᱲᱤ ᱥᱤ ᱜᱚᱯᱚᱥᱮᱡ ᱨᱮᱜᱮ ᱛᱟᱦᱮᱱ ᱵᱤᱱ, ᱵᱩᱡᱷᱟᱹᱣ? ᱤᱧᱤᱧ ᱥᱮᱱᱚᱜ ᱠᱟᱱᱟ ᱦᱟᱥᱟ ᱛᱟᱲᱟᱣ, ᱵᱩᱡᱷᱟᱹᱣ ᱪᱮ? ᱦᱳᱭ, ᱤᱧ ᱫᱷᱤᱱᱟᱹᱝ ᱩᱛᱟᱹᱨᱤᱧ ᱦᱤᱡᱩᱜᱼᱟ, ᱴᱤᱯᱤᱱ ᱫᱟᱠᱟ ᱠᱚᱧ ᱤᱫᱤ ᱛᱚᱨᱟᱭᱟ, ᱦᱮᱸ? ᱦᱮᱸ᱾ ᱟᱨ ᱥᱩᱠᱟᱹ ᱯᱚᱴᱚᱢ ᱢᱟᱢ ᱡᱚᱢ ᱦᱚᱪᱚ ᱠᱮᱫ ᱠᱚᱣᱟ, ᱪᱮᱫ ᱤᱧ ᱢᱮᱛᱟᱢᱟ? ᱢᱤᱫᱴᱟᱝ ᱠᱟᱹᱢᱤᱧ ᱞᱟᱹᱭᱟᱵᱤᱱ ᱠᱟᱱᱟ, ᱚᱱᱟ ᱦᱟᱸᱜ ᱤᱧ ᱨᱩᱣᱟᱹᱲ ᱦᱤᱡᱩᱜ ᱛᱮ ᱠᱟᱹᱢᱤ ᱦᱟᱛᱟᱲ ᱵᱤᱱ᱾ ᱪᱮᱫ ᱠᱟᱹᱢᱤ? ᱟᱢ ᱵᱟᱠᱷᱨᱟ ᱫᱚ ᱦᱩᱭᱩᱜ ᱠᱟᱱᱟ ᱛᱤᱠᱤ ᱦᱩᱲᱩ ᱛᱟᱥᱮ ᱢᱮ᱾ ᱛᱤᱠᱤ ᱦᱩᱭᱱᱟ? ᱦᱩᱲᱩ? ᱜᱟᱯᱟ ᱵᱟᱠᱷᱨᱟ ᱪᱟᱣᱞᱮ ᱵᱟᱹᱱᱩᱜ ᱠᱟᱜᱼᱟ, ᱚᱱᱟ ᱛᱮᱦᱮᱧᱮᱢ ᱛᱟᱥᱮ ᱨᱚᱦᱚᱲ ᱞᱮᱠᱷᱟᱱ ᱤᱧ ᱟᱹᱭᱩᱵ ᱵᱮᱲᱟ ᱵᱟᱠᱷᱟᱡ ᱫᱚ ᱥᱮᱛᱟᱜ ᱵᱮᱲᱟ ᱚᱸᱰᱮ ᱢᱮᱥᱤᱱ ᱤᱧ ᱤᱫᱤᱭᱟ᱾ ᱦᱳᱭ, ᱦᱳᱭ᱾ ᱦᱩᱭᱱᱟ? ᱯᱮᱥᱟᱣ ᱟᱹᱜᱩ ᱦᱚᱪᱚᱭ᱾ ᱟᱨ ᱵᱤᱴᱤ, ᱟᱢ ᱫᱚ ᱵᱟᱹᱫᱽ ᱥᱮᱱ ᱦᱟᱸᱜ ᱪᱟᱞᱟᱜ ᱢᱮ, ᱦᱮᱸ? ᱵᱟᱹᱫᱽ ᱥᱮᱱ ᱤᱧ ᱪᱟᱞᱟᱜᱼᱟ? ᱦᱳᱭ᱾ ᱪᱮᱫ ᱵᱟᱠᱷᱨᱟ? ᱵᱟᱹᱫᱽ ᱥᱮᱱ ᱪᱟᱞᱟᱜ ᱢᱮ, ᱰᱟᱝᱨᱤ ᱠᱚ ᱞᱟᱜᱟ ᱠᱚ, ᱚᱱᱮ ᱦᱩᱲᱩ ᱵᱚᱱ ᱪᱟᱥ ᱠᱟᱜ ᱫᱚ, ᱥᱤᱛᱩᱝ ᱫᱤᱱ ᱦᱩᱲᱩ᱾ ᱦᱳᱭ᱾ ᱚᱱᱟ ᱠᱟᱹᱴᱤᱡ ᱧᱮᱞ ᱟᱠᱚᱢ, ᱵᱩᱡᱷᱟᱹᱣ? ᱦᱳᱭ ᱛᱚᱵᱮ᱾ ᱟᱹᱰᱤ ᱠᱚ ᱡᱚᱢᱮᱜᱼᱟ᱾ ᱦᱩᱭᱱᱟ, ᱦᱮᱸ? ᱦᱳᱭ᱾ ᱴᱷᱤᱠ ᱜᱮᱭᱟ᱾ ᱢᱟ, ᱚᱱᱟ ᱛᱟᱞᱟ ᱥᱮᱫ ᱢᱮᱱ ᱫᱟ ᱛᱤᱱᱟᱹᱜ ᱟᱹᱰᱤ ᱡᱳᱨ ᱡᱳᱨᱤᱧ ᱠᱟᱱᱟ᱾ ᱟᱭ ᱥᱟᱸᱜᱟᱛ᱾ ᱟᱭᱳ! ᱟᱢ ᱫᱚ ᱚᱠᱟᱛᱮᱢ ᱥᱮᱴᱮᱨ ᱟᱠᱟᱱᱟ ᱢᱟᱥᱮ? ᱵᱚᱨᱚ ᱦᱚᱪᱚ ᱠᱤᱫᱤᱧᱟ᱾ ᱵᱚᱨᱚ ᱦᱚᱪᱚᱭᱮᱫ ᱢᱤᱭᱟᱹᱧ᱾ ᱦᱮᱡ ᱟᱠᱟᱱᱟᱹᱧ ᱮᱠᱞᱟ ᱜᱮ, ᱫᱩᱢ ᱫᱩᱢᱮᱢ ᱫᱩᱲᱩᱵ ᱜᱤᱰᱤ ᱟᱠᱟᱱᱟ, ᱚᱱᱟ ᱠᱷᱟᱹᱛᱤᱨ ᱟᱫᱚ᱾ ᱦᱳᱭ, ᱤᱧ ᱛᱮᱧᱟ ᱵᱷᱮᱡᱟ ᱟᱠᱟᱫᱤᱧᱟ ᱱᱚᱛᱮ᱾ ᱦᱩᱲᱩ ᱞᱮ ᱪᱟᱥ ᱟᱠᱟᱫ ᱥᱤᱛᱩᱝ ᱵᱟᱠᱷᱨᱟ ᱟᱨ ᱱᱚᱜᱼᱚᱭ ᱟᱲᱟᱜ ᱜᱤᱰᱤ ᱫᱤᱱ ᱠᱟᱱᱟ᱾ ᱫᱤᱱ ᱥᱟᱨᱟ ᱰᱟᱹᱝᱨᱤ ᱢᱮᱨᱚᱢ ᱠᱚ ᱦᱤᱡᱩᱜ ᱠᱟᱱᱟ ᱛᱚ᱾ ᱦᱚᱸ᱾ ᱮᱱᱠᱷᱟᱱ ᱫᱚ ᱩᱱᱠᱩ ᱠᱚᱢ ᱰᱷᱟᱠᱟ ᱨᱩᱣᱟᱹᱲᱮᱫ ᱠᱚᱣᱟ? ᱦᱳᱭ, ᱰᱷᱟᱠᱟ ᱨᱩᱣᱟᱹᱲᱮᱫ ᱠᱚᱣᱟᱧ, ᱞᱟᱜᱟᱭᱮᱫ ᱠᱚᱣᱟᱧ᱾ ᱦᱳᱭ, ᱰᱷᱟᱠᱟ ᱨᱩᱣᱟᱹᱲᱮᱫ ᱠᱚᱣᱟᱢ, ᱞᱟᱜᱟᱭᱮᱫ ᱠᱚᱣᱟᱢ ᱵᱟ? ᱟᱨ ᱥᱟᱸᱜᱟᱛ, ᱥᱟᱸᱜᱟᱛ᱾ ᱪᱮᱫ? ᱥᱟᱹᱜᱟᱹᱭ ᱛᱮᱢᱟᱢ ᱦᱩᱭᱩᱜ ᱠᱟᱱᱟ ᱥᱟᱸᱜᱟᱛ ᱠᱩᱲᱤ᱾ ᱱᱚᱰᱮ ᱮᱠᱞᱟ ᱜᱮᱢ ᱫᱩᱲᱩᱵ ᱟᱠᱟᱱᱟ ᱟᱹᱰᱤ ᱟᱹᱛᱷᱟᱹᱣᱲᱤ, ᱟᱫᱚ ᱚᱱᱟ ᱠᱷᱟᱹᱛᱤᱨ ᱜᱚᱲᱚᱧ ᱦᱮᱡ ᱟᱠᱟᱱ ᱫᱚ ᱵᱟᱢ ᱵᱩᱡᱷᱟᱹᱣ ᱫᱟᱲᱮᱭᱟᱜ ᱠᱟᱱᱟ᱾ ᱦᱮᱸ, ᱜᱚᱲᱚᱢ ᱦᱮᱡ ᱟᱠᱟᱱᱟ᱾ ᱦᱳᱭ, ᱜᱚᱲᱚᱧ ᱦᱮᱡ ᱟᱠᱟᱱᱟ᱾ ᱤᱧ ᱧᱮᱞ ᱠᱮᱜᱼᱟᱹᱧ, ᱟᱢ ᱟᱲᱮ ᱫᱷᱟᱨᱮ ᱨᱮ ᱮᱠᱞᱟ ᱜᱮᱢ ᱫᱩᱲᱩᱵ ᱜᱤᱰᱤ ᱟᱠᱟᱱᱟ᱾ ᱡᱩᱫᱤ ᱱᱚᱜᱼᱚᱭ ᱟᱲᱟᱜ ᱜᱤᱰᱤ ᱫᱤᱱ ᱨᱮ ᱚᱠᱚᱭ ᱨᱮᱱ ᱢᱟᱦᱟᱫᱮᱵ ᱠᱚ ᱡᱩᱫᱤ ᱠᱚ ᱦᱩᱴᱤᱡ ᱮᱢᱟᱱ ᱢᱮᱭᱟ, ᱟᱢ ᱫᱚ ᱵᱮᱥᱮᱢ ᱛᱟᱦᱮᱱᱟ? ᱚᱠᱚᱭ ᱢᱟᱦᱟᱫᱮᱵᱮ ᱦᱩᱴᱤᱡ ᱤᱧᱟ? ᱭᱟ, ᱠᱟᱛᱷᱟ ᱜᱮ ᱵᱟᱢ ᱵᱩᱡᱷᱟᱹᱣ ᱫᱟᱲᱮᱭᱟᱜ ᱠᱟᱱ ᱫᱚ ᱥᱟᱸᱜᱟᱛ᱾ ᱤᱧ ᱫᱚ ᱪᱮᱫ ᱢᱟᱦᱟᱫᱮᱵ ᱞᱮᱠᱟ ᱫᱚ ᱵᱟᱢ ᱧᱮᱞᱤᱧ ᱠᱟᱱᱛᱮ? ᱡᱷᱚᱭᱟᱢ ᱧᱮᱞᱚᱜ ᱠᱟᱱᱟ, ᱢᱟᱦᱟᱫᱮᱵᱮ ᱫᱚᱥᱚᱜ ᱠᱟᱱᱟ᱾ ᱚᱠᱟ ᱯᱮᱴᱷᱟ ᱦᱚᱯᱚᱱ ᱞᱮᱠᱟᱢ ᱧᱮᱞᱚᱜ ᱠᱟᱱᱟ᱾ ᱭᱟ, ᱡᱷᱚᱭᱟ ᱜᱮᱥᱮᱧ ᱡᱷᱚᱭᱟ ᱦᱟᱸᱜ, ᱮᱠᱷᱮᱱᱤᱧ ᱢᱟᱦᱟᱫᱮᱵ ᱠᱟᱱ ᱜᱮ ᱫᱚ᱾ ᱤᱧ ᱫᱚ ᱟᱹᱣᱨᱤ ᱠᱚ ᱡᱟᱹᱛᱤᱧᱟ, ᱵᱩᱡᱷᱟᱹᱣ ᱫᱟᱲᱮᱭᱟᱜ ᱠᱟᱱᱟᱢ ᱥᱮ ᱵᱟᱝ? ᱡᱟᱦᱟᱸᱭ ᱠᱚ ᱡᱟᱹᱛ ᱠᱚ, ᱩᱱᱠᱩ ᱫᱚ ᱱᱟᱦᱟᱜ ᱰᱟᱹᱝᱨᱤ ᱮᱱᱟ ᱠᱚ᱾ ᱤᱧ ᱫᱚ ᱟᱹᱣᱨᱤ ᱠᱚ ᱡᱟᱹᱛᱤᱧᱟ, ᱢᱟᱱᱮ ᱤᱧ ᱫᱚ ᱢᱟᱦᱟᱫᱮᱵ ᱠᱟᱱ ᱜᱤᱭᱟᱹᱧ ᱥᱮ ᱵᱟᱝ? ᱩᱰᱤ ᱩᱛᱟᱹ ᱦᱩᱞᱮ ᱤᱧ ᱫᱚᱧ ᱦᱩᱴᱤᱡᱟ, ᱵᱩᱡᱷᱟᱹᱣ ᱫᱟᱲᱮᱭᱟᱜ ᱠᱟᱱᱟᱢ? ᱵᱟᱲᱟᱭ ᱜᱤᱧ, ᱵᱟᱲᱟᱭ ᱜᱤᱧ, ᱟᱨ ᱛᱷᱤᱨᱚᱜ ᱢᱮ, ᱵᱩᱡᱷᱟᱹᱣ ᱠᱮᱜᱼᱟᱢ? ᱪᱮᱫ ᱠᱟᱛᱷᱟ ᱞᱟᱹᱭ ᱥᱟᱱᱟᱭᱮᱫ ᱢᱮᱭᱟ, ᱞᱚᱜᱚᱱ ᱞᱟᱹᱭ ᱢᱮ᱾ ᱠᱟᱛᱷᱟ ᱫᱚ ᱪᱮᱫ ᱦᱚᱸ ᱵᱟᱝ ᱜᱮ, ᱟᱞᱟᱝᱟᱜ ᱠᱟᱛᱷᱟ ᱢᱟ ᱥᱮᱫᱟᱭ ᱠᱷᱚᱱᱮᱢ ᱵᱟᱰᱟᱭ ᱜᱮ ᱫᱚ᱾ ᱦᱳᱭ᱾ ᱚᱱᱟᱛᱤᱧ ᱢᱮᱱᱮᱫ ᱛᱟᱦᱮᱱ, ᱭᱟ, ᱱᱤᱛᱚᱜ ᱫᱚ ᱱᱚᱣᱟ ᱥᱩᱨ ᱠᱚᱨᱮ ᱰᱟᱹᱝᱨᱤ ᱢᱮᱨᱚᱢ ᱵᱟᱹᱪᱩᱜ ᱟᱠᱟᱫ ᱠᱚᱣᱟ, ᱪᱚᱞᱚ ᱥᱮ ᱚᱱᱛᱮ ᱞᱟᱝ ᱪᱟᱞᱟᱜᱼᱟ᱾ ᱚᱠᱟ ᱥᱮᱫ ᱞᱟᱝ ᱪᱟᱞᱟᱜᱼᱟ? ᱢᱟ, ᱟᱨᱦᱚᱸ ᱚᱠᱟ ᱥᱮᱫ ᱮᱢ ᱛᱮᱛᱷᱟ ᱫᱚ ᱥᱟᱸᱜᱟᱛ? ᱚᱱᱟ ᱫᱟᱱᱟᱝ ᱥᱮᱱ ᱠᱟᱹᱴᱤᱡ ᱢᱤᱫ ᱰᱚᱸᱰᱮᱠ ᱞᱟᱝ ᱪᱟᱞᱟᱣ ᱧᱚᱜ ᱠᱚᱜᱼᱟ ᱦᱩᱱᱟᱹᱝ᱾ ᱪᱮᱫ ᱵᱟᱠᱷᱨᱟ ᱚᱱᱠᱟ ᱫᱚ? ᱟᱢ ᱢᱟ ᱚᱱᱠᱟ ᱫᱚ᱾ ᱦᱟᱱᱛᱮ ᱦᱤᱡᱩᱜ ᱢᱮ, ᱦᱟᱱᱛᱮ ᱩᱰᱤ ᱥᱤᱵᱤᱞ ᱥᱚᱲᱚᱢ, ᱩᱰᱤ ᱪᱮᱦᱨᱟ ᱠᱟᱛᱷᱟᱧ ᱞᱟᱹᱭᱟᱢᱟ᱾ ᱦᱮᱸ ᱥᱮ᱾ ᱡᱚ ᱡᱷᱤᱞᱯᱤ ᱡᱚᱵᱮ ᱞᱟᱹᱰᱩ ᱠᱷᱚᱱ ᱦᱚᱸ ᱟᱨᱦᱚᱸ ᱦᱮᱲᱮᱢ ᱜᱮᱭᱟ᱾ ᱦᱤᱡᱩᱜ ᱢᱮ ᱫᱮᱞᱟ, ᱪᱟᱞᱟᱣ ᱧᱚᱜᱚᱜ ᱟᱞᱟᱝ ᱫᱮᱞᱟ᱾ ᱪᱚ, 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 ᱪᱚ᱾ ᱫᱮᱞᱟ ᱦᱤᱡᱩᱜ ᱢᱮ᱾ Oh no! Oh no! ᱪᱮᱫ ᱮᱢ ᱢᱮᱛᱟᱭᱟ ᱱᱩᱭ ᱦᱚᱲ ᱫᱚ? ᱮᱱᱟᱝ ᱨᱮ ᱠᱟᱹᱢᱤᱧ ᱞᱟᱹᱭᱟᱫᱮᱭᱟ, ᱢᱮᱛᱟᱭ ᱠᱟᱹᱱᱟᱹᱧ ᱥᱤᱛᱩᱝ ᱨᱮ ᱛᱤᱠᱤ ᱦᱩᱲᱩ ᱛᱟᱥᱮ ᱢᱮ᱾ ᱟᱡ ᱜᱮ ᱱᱚᱰᱮ ᱛᱟᱥᱮ ᱟᱠᱟᱱᱟᱭ᱾ ᱤᱧ ᱪᱟᱞᱟᱣᱮᱱ ᱛᱟᱭᱚᱢ ᱠᱷᱚᱱ ᱪᱮᱫ ᱪᱚᱝ ᱮ ᱛᱟᱥᱮ ᱟᱠᱟᱱᱟᱭ, ᱛᱟᱥᱮ ᱟᱠᱟᱱᱟᱭ, ᱱᱤᱛᱚᱜ ᱫᱷᱟᱹᱵᱤᱡ ᱮ ᱛᱟᱥᱮ ᱟᱠᱟᱱᱟᱭ, ᱯᱩᱨᱟᱹ ᱛᱟᱨᱟᱥᱤᱧ ᱪᱟᱵᱟᱭᱮᱱ ᱜᱮᱭᱟ᱾ ᱪᱮᱫ ᱮᱢ ᱢᱮᱛᱟᱭᱟ? ᱮ ᱜᱚ, ᱮ ᱜᱚ᱾ ᱫᱟᱞᱤᱧ ᱠᱷᱟᱱ ᱫᱚ᱾ ᱵᱮᱨᱮᱫ ᱢᱮ᱾ ᱦᱚᱦᱚᱣᱟᱢ ᱠᱟᱹᱱᱟᱹᱧ ᱥᱮᱧ ᱫᱟᱞᱮᱫ ᱢᱮ? ᱪᱤᱠᱟᱹᱭᱮᱱᱟ? ᱞᱟᱹᱭᱟᱫ ᱢᱮ ᱛᱟᱦᱮᱸ ᱫᱚᱧ ᱠᱟᱹᱢᱤ ᱛᱤᱠᱤ ᱦᱩᱲᱩ ᱛᱟᱥᱮᱢ ᱛᱟᱥᱮ ᱦᱩᱭ ᱠᱟᱱᱟ᱾ ᱛᱟᱥᱮᱭᱟᱹᱧ ᱢᱮᱱᱛᱮ ᱡᱟᱹᱯᱤᱫ ᱥᱟᱱᱟ ᱠᱤᱫᱤᱧᱟ, ᱟᱸᱜᱚᱵ ᱵᱟᱲᱟ ᱠᱮᱫ ᱫᱚᱧ ᱜᱤᱛᱤᱡ ᱮᱱᱟᱹᱧ᱾ ᱚ ᱦᱚᱸ, ᱛᱟᱥᱮ ᱫᱚ ᱵᱟᱢ ᱛᱟᱥᱮ ᱠᱟᱱᱟ? ᱵᱟᱝ᱾ ᱜᱟᱯᱟ ᱪᱮᱫ ᱵᱚᱱ ᱡᱚᱢᱟ? ᱡᱚᱢᱟ ᱵᱚ ᱪᱮᱫ ᱮᱢ ᱟᱹᱜᱩᱭᱟ, ᱪᱟᱣᱞᱮ ᱠᱚ ᱛᱟᱱᱟᱜ᱾ ᱟᱯᱮ ᱞᱮᱠᱟᱱ ᱦᱚᱲ ᱤᱧ ᱜᱮ ᱦᱟᱸᱜ ᱨᱮᱸᱜᱮᱡ ᱛᱮᱯᱮ ᱛᱟᱦᱮᱸ ᱦᱚᱪᱚᱧᱟ, ᱤᱧ ᱜᱮ ᱠᱷᱟᱹᱴᱩᱣᱟᱹ ᱢᱟᱧ ᱪᱟᱞᱟᱜ ᱠᱟᱱᱟ ᱥᱮ᱾ ᱟᱪᱪᱷᱟ, ᱩᱱᱤ ᱚᱠᱟᱭᱮᱱᱟᱭ ᱩᱱᱤ? ᱵᱤᱴᱤ᱾ ᱩᱱᱤ ᱦᱤᱨᱳᱭᱤᱱ ᱦᱳᱭ᱾ ᱩᱱᱤ ᱮᱱᱟᱝ ᱥᱮᱛᱟᱜ ᱨᱮ ᱪᱟᱞᱟᱣ ᱟᱠᱟᱱ, ᱱᱚᱜᱼᱚᱭ ᱛᱤᱠᱤᱱ ᱛᱟᱨᱟᱥᱤᱧ ᱨᱮᱦᱚᱸ ᱡᱚᱢ ᱦᱚᱸ ᱵᱟᱭ ᱦᱮᱡ ᱟᱠᱟᱱᱟ᱾ ᱪᱮᱫ ᱥᱩᱴᱤᱝ? ᱥᱩᱴᱤᱝ ᱫᱚ ᱵᱟᱝᱟ ᱜᱚ, ᱟᱫᱚ? ᱩᱱᱠᱩ ᱰᱟᱹᱝᱨᱤ ᱞᱟᱜᱟᱢ ᱵᱷᱮᱡᱟ ᱞᱮᱫᱮ ᱫᱚ᱾ ᱩᱱᱤ ᱢᱟ ᱥᱟᱨᱟ ᱜᱷᱟᱹᱲᱤᱡ ᱩᱱᱠᱩ ᱥᱩᱴᱤᱝ ᱠᱩᱲᱤ ᱞᱮᱠᱟᱭ ᱥᱟᱡᱟᱣ ᱵᱟᱲᱟᱜᱼᱟ, ᱠᱷᱟᱹᱞᱤ ᱚᱱᱟ ᱚᱛᱚᱨ ᱯᱟᱣᱰᱟᱨ ᱡᱮ ᱡᱚᱲᱫᱷᱟᱣ ᱡᱚᱝᱟᱜᱼᱟ, ᱡᱮ ᱢᱟᱱᱮ ᱥᱩᱴᱤᱝ ᱮ ᱪᱟᱞᱟᱜ ᱠᱟᱱᱟ᱾ ᱪᱟᱞᱟᱣ ᱟᱠᱟᱱᱟᱭ ᱰᱟᱹᱝᱨᱤ ᱧᱮᱧᱮᱞ ᱦᱚᱸ ᱥᱩᱴᱤᱝ, ᱢᱟᱱᱮ ᱥᱩᱴᱤᱝ ᱠᱩᱲᱤ ᱞᱮᱠᱟ ᱥᱟᱡᱟᱣ ᱟᱛᱮ᱾ ᱟᱨ ᱪᱮᱫ ᱤᱧ ᱴᱷᱮᱱ ᱮᱢ ᱜᱮᱜᱮᱫ ᱠᱟᱱᱟ ᱞᱮ? ᱜᱮᱜᱮᱫ ᱠᱟᱹᱱᱟᱹᱧ᱾ ᱩᱱᱤ ᱠᱟᱹᱴᱤᱡ ᱧᱮᱞᱮ ᱢᱮ, ᱩᱱᱤ ᱟᱹᱰᱤ ᱩᱛᱯᱟᱛᱚᱜ ᱠᱟᱱᱟ᱾ ᱴᱷᱤᱠ ᱜᱮᱭᱟ᱾ ᱵᱟᱠᱷᱟᱡ ᱫᱚ ᱦᱟᱸᱜ ᱴᱷᱤᱠ ᱤᱧ ᱚᱫᱷᱟᱭᱟ, ᱥᱤᱫᱷᱟᱹ ᱦᱟᱸᱰᱮ ᱦᱟᱸᱜ ᱤᱧ ᱵᱷᱮᱡᱟ ᱜᱚᱫ ᱠᱟᱭᱟ ᱦᱟᱸᱜ᱾ ᱪᱚᱞᱚ ᱥᱮ, ᱪᱚᱞᱚ ᱢᱟᱲᱟᱝ ᱞᱟᱝ ᱧᱮᱞ ᱟᱹᱜᱩ ᱞᱮᱜᱮ᱾ ᱚᱠᱟᱛᱮ? ᱪᱚᱞᱚ ᱚᱱᱟ ᱵᱟᱹᱫᱽ ᱥᱮᱱ ᱪᱚᱞᱚ᱾ ᱵᱟᱹᱫᱽ ᱥᱮᱱ? ᱪᱚᱞᱚ ᱢᱟᱲᱟᱝ ᱞᱟᱝ ᱧᱮᱞ ᱟᱹᱜᱩ ᱞᱮᱜᱮ, ᱦᱤᱡᱩᱜ᱾ ᱠᱮᱭᱟᱢ᱾ ᱟᱭ, ᱟᱭ, ᱪᱮᱫ ᱭᱟ, ᱪᱮᱫ ᱭᱟ? ᱱᱚᱰᱮ ᱪᱮᱫ ᱪᱟᱹᱞᱩ ᱟᱠᱟᱱᱟ? ᱱᱚᱰᱮ ᱪᱮᱫ ᱪᱟᱹᱞᱩ ᱟᱠᱟᱱᱟ? ᱵᱟᱝᱟ, ᱵᱟᱝᱟ, ᱱᱚᱰᱮ ᱪᱮᱫ ᱪᱟᱹᱞᱩ ᱟᱠᱟᱱᱟ? ᱱᱚᱰᱮ ᱪᱮᱫ ᱪᱟᱹᱞᱩ ᱟᱠᱟᱱᱟ? ᱩᱱᱤ ᱥᱟᱵᱮ ᱢᱮ, ᱩᱱᱤ ᱥᱟᱵᱮ ᱢᱮ᱾ ᱪᱮᱫ ᱪᱟᱹᱞᱩ ᱟᱠᱟᱱᱟ, ᱦᱮᱸ? ᱪᱮᱫ ᱪᱟᱹᱞᱩ ᱟᱠᱟᱱᱟ? ᱵᱟᱝᱟ, ᱢᱟᱱᱮ ᱟᱹᱞᱤᱧ ᱱᱚᱛᱮ ᱠᱟᱹᱴᱤᱡ ᱞᱤᱧ ᱦᱮᱡ ᱧᱚᱜ ᱞᱮᱱᱟ, ᱤᱱᱟᱹᱜᱮ, ᱪᱮᱫ ᱦᱚᱸ ᱵᱟᱭ ᱪᱟᱹᱞᱩ ᱟᱠᱟᱱᱟ᱾ ᱱᱚᱛᱮ ᱵᱮᱱ ᱦᱮᱡ ᱞᱮᱱᱟ? ᱦᱮᱡ ᱞᱮᱱᱟᱞᱤᱧ᱾ ᱟᱢ ᱢᱟ ᱱᱚᱰᱮ ᱦᱩᱲᱩ ᱧᱮᱞ ᱞᱤᱧ ᱵᱷᱮᱡᱟ ᱞᱮᱫ ᱢᱮᱭᱟ, ᱟᱢ ᱫᱚ ᱱᱩᱭ ᱫᱚ ᱚᱠᱟᱨᱮᱢ ᱧᱟᱢ ᱠᱮᱫᱮᱭᱟ? ᱱᱩᱜᱼᱩ ᱱᱩᱭ ᱫᱚ᱾ ᱤᱧ ᱫᱚ ᱵᱟᱹᱧ ᱯᱟᱸᱡᱟ ᱵᱟᱲᱟᱭ ᱠᱟᱱᱟ, ᱱᱩᱭ ᱫᱚ ᱟᱡ ᱜᱮ ᱦᱮᱡ ᱮᱱᱟᱭ᱾ ᱟᱡ ᱜᱮ ᱦᱮᱡ ᱮᱱᱟᱭ? ᱦᱳᱭ᱾ ᱮᱭᱟ, ᱥᱟᱹᱜᱟᱹᱭ ᱛᱮᱜᱮ ᱥᱮ ᱛᱟᱢ ᱤᱨᱤᱞ ᱠᱩᱲᱤ᱾ ᱦᱮᱸ᱾ ᱟᱫᱚ ᱠᱚᱲᱟ ᱫᱚ ᱵᱟᱭ ᱯᱟᱸᱡᱟ ᱵᱟᱲᱟ ᱧᱚᱜ ᱠᱚᱣᱟ ᱥᱮ? ᱟᱪᱪᱷᱟ, ᱟᱢ ᱢᱤᱫᱴᱮᱱ ᱠᱟᱛᱷᱟ ᱞᱟᱹᱭᱟᱹᱧ ᱢᱮ, ᱯᱷᱟᱭᱱᱟᱞ ᱠᱟᱛᱷᱟ᱾ ᱯᱷᱟᱭᱱᱟᱞ ᱠᱟᱛᱷᱟ᱾ ᱫᱚᱦᱚᱭᱟ? ᱮᱭᱟ, ᱫᱚᱦᱚᱭᱟᱹᱧ ᱵᱟᱹᱧ ᱫᱚᱦᱚᱭᱟ, ᱚᱱᱟ ᱢᱟ ᱤᱱᱟᱹᱜ ᱠᱟᱛᱷᱟ ᱟᱹᱣᱨᱤ ᱥᱮᱴᱮᱨ ᱨᱮᱜᱮ ᱟᱢ ᱢᱟ ᱱᱚᱝᱠᱟᱢ ᱦᱚᱨᱚᱵᱚᱨᱚ ᱠᱮᱫ ᱞᱤᱧᱟ᱾ ᱡᱩᱫᱤ ᱦᱩᱱᱟᱹᱝ ᱤᱧ ᱫᱚᱦᱚᱭᱮ ᱠᱟᱱ ᱜᱮᱭᱟ, ᱟᱨ ᱱᱤᱛᱚᱜ ᱫᱚ ᱵᱟᱹᱧ ᱫᱚᱦᱚᱣᱟ᱾ ᱟᱫᱷᱟ ᱨᱮᱢ ᱠᱮᱪᱮᱫ ᱠᱤᱫᱤᱧᱟ, ᱤᱧ ᱫᱚ ᱵᱟᱹᱧ ᱫᱚᱦᱚᱣᱟ ᱱᱤᱛᱚᱜ ᱫᱚ᱾ ᱵᱟᱹᱧ ᱫᱚᱦᱚᱣᱟ ᱱᱤᱛ ᱫᱚ᱾ ᱮᱠᱞᱟ ᱨᱮ ᱪᱮᱫ ᱠᱚ ᱵᱷᱩᱞ ᱵᱷᱟᱞ ᱠᱤᱱ ᱠᱟᱹᱢᱤᱭᱟ, ᱢᱩᱪᱟᱹᱫ ᱵᱤᱫᱟᱹᱞ ᱨᱮ ᱦᱟᱸᱜ ᱟᱞᱟᱝ ᱜᱮᱞᱟᱝ ᱮᱴᱠᱮᱴᱚᱬᱮ᱾ ᱦᱳᱭ᱾ ᱥᱮ ᱵᱟᱝ? ᱦᱳᱭ᱾ ᱥᱟᱵᱮ ᱢᱮ᱾ ᱵᱟᱝ, ᱵᱟᱝ, ᱵᱟᱝ᱾ ᱭᱟ, ᱤᱧ ᱫᱚᱢ ᱪᱤᱠᱟᱹᱧ ᱩᱱᱤ ᱫᱚ ᱦᱟᱸᱜ ᱚᱲᱟᱜ ᱮ ᱪᱟᱞᱟᱜᱼᱟ᱾ ᱚᱱᱛᱮ ᱨᱮ ᱤᱧ ᱢᱟ ᱵᱟᱹᱧ ᱫᱚᱦᱚᱭᱮᱫᱟ, ᱪᱮᱫᱟᱜ ᱮᱢ ᱱᱚᱝᱠᱟᱧ ᱠᱟᱱᱟ? ᱭᱟ, ᱤᱧ ᱛᱤᱱᱟᱹᱜ ᱨᱟᱹᱜᱤ ᱦᱚᱲ ᱠᱟᱹᱱᱟᱹᱧ ᱵᱟᱢ ᱵᱟᱲᱟᱭᱟ? ᱤᱧ ᱛᱤᱱᱟᱹᱜ ᱨᱟᱹᱜᱤ ᱦᱚᱲ ᱠᱟᱹᱱᱟᱹᱧ ᱵᱟᱢ ᱵᱟᱲᱟᱭᱟ? ᱵᱟᱢ ᱵᱟᱲᱟᱭᱟ? ᱱᱚᱰᱮ ᱩᱠᱩ ᱪᱩᱠᱩ ᱫᱩᱞᱟᱹᱲ, ᱱᱚᱰᱮ ᱱᱟᱣᱟ ᱫᱟᱨᱮ ᱵᱩᱴᱟᱹ ᱨᱮ ᱦᱮᱡ ᱠᱟᱛᱮ ᱱᱚᱰᱮ ᱦᱟᱱᱟ ᱱᱟᱣᱟ ᱠᱟᱹᱢᱤ ᱪᱩᱵᱤ ᱛᱮ ᱦᱟᱸᱰᱮ ᱵᱤᱱ ᱫᱩᱞᱟᱹᱲ ᱫᱩᱯᱞᱟᱹᱲᱮᱜᱼᱟ ᱵᱟ? ᱭᱟ, ᱦᱮᱸ? ᱚᱱᱟ ᱫᱚ ᱴᱷᱤᱠ ᱠᱟᱛᱷᱟ ᱜᱮ ᱫᱚ᱾ ᱦᱮᱸ᱾ ᱟᱢ ᱛᱤᱱᱟᱹᱢ ᱨᱟᱹᱜᱤᱭᱟ ᱚᱱᱟ ᱫᱚᱧ ᱵᱟᱲᱟᱭ ᱜᱮᱭᱟ᱾ ᱵᱟᱲᱟᱭ ᱜᱮᱭᱟ᱾ ᱟᱫᱚ ᱵᱟᱲᱟᱭᱟᱹᱧ ᱢᱮᱱᱛᱮ ᱟᱢ ᱫᱚ ᱪᱮᱫ ᱮᱢ ᱜᱚᱡ ᱩᱛᱟᱹᱨᱤᱧᱟ ᱥᱮ ᱭᱟ? ᱜᱚᱡ ᱩᱛᱟᱹᱨ ᱫᱚ ᱛᱟᱭᱚᱢ ᱠᱟᱛᱷᱟ, ᱟᱢ ᱵᱟᱢ ᱯᱟᱹᱛᱭᱟᱹᱜ ᱠᱟᱱ ᱠᱷᱟᱹᱛᱤᱨᱤᱧ ᱱᱚᱝᱠᱟᱭᱮᱫ ᱢᱮᱭᱟ᱾ ᱟᱸᱡᱚᱢ ᱢᱮ, ᱛᱮᱦᱮᱧ ᱫᱷᱤᱱᱟᱹᱝ ᱦᱟᱸᱜ ᱤᱧ ᱪᱟᱞᱟᱜᱼᱟ ᱟᱯᱮ ᱚᱲᱟᱜ, ᱦᱮᱸ? ᱟᱪᱪᱷᱟ᱾ ᱟᱢ ᱵᱟᱵᱟ ᱛᱟᱹᱠᱤᱱ ᱦᱮᱱᱟᱜ ᱠᱤᱱ ᱜᱮᱭᱟ? ᱢᱮᱱᱟᱜ ᱠᱤᱱ ᱜᱮᱭᱟ᱾ ᱦᱮᱸ? ᱢᱮᱱᱟᱜ ᱠᱤᱱ᱾ ᱟᱞᱮ ᱟᱢ ᱞᱟᱹᱭ ᱠᱤᱧᱟᱹ ᱭᱟ᱾ ᱟᱹᱰᱤ ᱡᱳᱨ ᱠᱤᱱ ᱴᱷᱚᱠᱟᱣᱤᱧᱟ᱾ ᱞᱟᱹᱭ ᱤᱫᱤᱭᱟ ᱵᱟᱝᱟ, ᱟᱫᱚ ᱵᱮᱥ ᱛᱮᱜᱮ ᱵᱚᱱ ᱨᱚᱯᱚᱲᱟ, ᱱᱚᱝᱠᱟ ᱱᱚᱝᱠᱟ ᱠᱟᱛᱷᱟ᱾ ᱵᱩᱡᱷᱟᱹᱣ? ᱫᱷᱤᱱᱟᱹᱝ ᱩᱛᱟᱹᱨ ᱥᱮ ᱪᱮᱫ ᱠᱚᱢ ᱞᱟᱹᱭᱮᱫᱼᱟ? ᱦᱚᱸ, ᱫᱷᱤᱱᱟᱹᱝ ᱩᱛᱟᱹᱨ᱾ ᱫᱷᱤᱱᱟᱹᱝ ᱞᱟᱝ ᱥᱮᱱᱚᱜᱼᱟ, ᱦᱮᱸ? ᱦᱚᱸ, ᱟᱠᱷᱲᱟ ᱞᱟᱝ ᱪᱟᱞᱟᱜᱼᱟ᱾ ᱫᱩ, ᱫᱩ, ᱥᱮᱱᱚᱜ ᱢᱮ, ᱵᱟᱠᱷᱟᱡ ᱱᱚᱰᱮᱧ ᱚᱫᱷᱟᱣ ᱛᱩᱸᱵᱩᱫ ᱜᱚᱫ ᱠᱟᱢᱟ᱾ ᱟᱨ ᱟᱢ ᱫᱚ ᱪᱚᱞᱚ, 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 ᱪᱚᱞᱚ᱾ ᱮ ᱵᱷᱟᱹᱭ᱾ ᱜᱩᱲᱫᱟᱹᱣ ᱟᱠᱟᱱᱟ, ᱦᱮᱸ? ᱦᱚᱨ ᱠᱚᱛᱮ ᱠᱚ ᱪᱟᱞᱟᱜ ᱠᱟᱱᱟ, ᱵᱟᱠᱚ ᱫᱷᱚᱠᱟ ᱵᱤᱱᱟ? ᱱᱚᱰᱮ ᱵᱤᱱ ᱥᱟᱸᱰᱟᱝ ᱠᱟᱱᱟ, ᱵᱩᱞ ᱟᱠᱟᱱᱟ ᱵᱤᱱ ᱥᱮ ᱪᱤᱠᱟ ᱟᱠᱟᱱᱟ ᱵᱤᱱ? Oh no! Oh no! ᱮ ᱯᱩᱬᱜᱤ, ᱯᱩᱬᱜᱤ, ᱟᱹᱰᱤ ᱫᱤᱱ ᱯᱚᱨᱮ ᱟᱢᱤᱧ ᱧᱟᱢ ᱠᱮᱫ ᱢᱮᱭᱟ ᱯᱩᱬᱜᱤ᱾ ᱯᱩᱬᱜᱤ? ᱟᱹᱰᱤ ᱱᱟᱯᱟᱭ ᱦᱩᱭᱱᱟ ᱯᱩᱬᱜᱤ, ᱟᱹᱰᱤ ᱫᱤᱱ ᱯᱚᱨᱮᱧ ᱧᱟᱢ ᱠᱮᱫ ᱢᱮᱭᱟ ᱯᱩᱬᱜᱤ᱾ ᱯᱩᱬᱜᱤ, ᱚᱠᱟᱨᱮᱢ ᱛᱟᱦᱮᱸ ᱠᱟᱱᱟ ᱱᱩᱱᱟᱹᱜ ᱫᱤᱱ ᱫᱚ ᱢᱟᱥᱮ? ᱚᱠᱟᱨᱮ ᱵᱟᱹᱧ ᱯᱟᱱᱛᱮ ᱠᱟᱜ ᱢᱮᱭᱟ? ᱜᱚᱴᱟᱧ ᱯᱟᱱᱛᱮ ᱠᱟᱜ ᱢᱮᱭᱟ, ᱦᱟᱱᱟ ᱰᱷᱚᱰᱟ, ᱦᱟᱱᱟ ᱠᱩᱞᱦᱤ, ᱦᱟᱱᱟ ᱠᱩᱰᱟᱹᱢ, ᱦᱟᱱᱟ ᱞᱟᱴᱟ᱾ ᱛᱷᱤᱨᱚᱜ ᱵᱤᱱ᱾ ᱤᱧ ᱫᱚ ᱯᱩᱬᱜᱤ ᱯᱷᱩᱬᱜᱤᱧ ᱵᱟᱝ ᱠᱟᱱᱟ᱾ ᱵᱟᱹᱵᱤᱱ ᱪᱤᱱᱦᱟᱹᱣᱮᱫ ᱠᱚᱣᱟ ᱦᱚᱲ, ᱦᱟᱱᱟ ᱱᱟᱣᱟ ᱵᱤᱱ ᱞᱟᱹᱭ ᱟᱠᱚ ᱠᱟᱱᱟ᱾ ᱯᱩᱬᱜᱤ, ᱮᱲᱮᱧ ᱠᱟᱱᱟᱢ ᱯᱩᱬᱜᱤ, ᱮᱲᱮᱧ ᱠᱟᱱᱟᱢ ᱯᱩᱬᱜᱤ᱾ ᱩᱭᱦᱟᱹᱨ ᱢᱮ ᱯᱩᱬᱜᱤ, ᱩᱭᱦᱟᱹᱨ ᱢᱮ᱾ ᱦᱟᱱᱮ ᱥᱮᱫᱟᱭ ᱫᱩᱞᱟᱹᱲ ᱩᱭᱦᱟᱹᱨ ᱢᱮ ᱯᱩᱬᱜᱤ, ᱥᱮᱫᱟᱭ ᱫᱩᱞᱟᱹᱲ ᱩᱭᱦᱟᱹᱨ ᱢᱮ᱾ ᱪᱮᱫᱟᱜ ᱟᱢ ᱫᱚ ᱱᱚᱝᱠᱟ ᱫᱚ ᱵᱟᱝ ᱯᱟᱹᱛᱭᱟᱹᱣ ᱞᱮᱠᱟ, ᱵᱟᱝ ᱵᱟᱲᱟᱭᱚᱜ ᱞᱮᱠᱟ ᱫᱚᱢ ᱨᱚᱲᱮᱫᱼᱟ ᱢᱟᱥᱮ ᱯᱩᱬᱜᱤ? ᱥᱮᱫᱟᱭ ᱢᱮᱫᱟᱭ ᱪᱮᱫ ᱠᱚᱵᱤᱱ ᱞᱟᱹᱭᱟ, ᱤᱧ ᱫᱚ ᱵᱟᱹᱧ ᱴᱷᱤᱠᱟᱹᱭᱮᱫᱼᱟ᱾ ᱤᱧ ᱫᱚ ᱵᱟᱹᱦᱩ ᱠᱩᱲᱤ ᱠᱟᱹᱱᱟᱹᱧ ᱢᱤᱫᱴᱤᱡ, ᱵᱟᱹᱵᱤᱱ ᱧᱮᱞᱤᱧ ᱠᱟᱱᱟ? ᱯᱩᱬᱜᱤ, ᱟᱢᱟᱜ ᱛᱤᱨᱮ ᱥᱟᱝᱠᱷᱟ ᱥᱟᱠᱚᱢ ᱛᱤᱥᱮᱢ ᱠᱤᱨᱤᱧ ᱠᱮᱜᱼᱟ? ᱤᱧ ᱴᱷᱮᱡ ᱢᱟ ᱯᱩᱭᱥᱟᱹ ᱵᱟᱝ ᱛᱟᱦᱮᱸ ᱠᱟᱱᱟ, ᱚᱱᱟ ᱠᱷᱟᱹᱛᱤᱨ ᱟᱢ ᱢᱟᱧ ᱢᱟᱱᱟ ᱞᱮᱫ ᱢᱮᱭᱟ, ᱢᱮᱱᱠᱷᱟᱱ ᱟᱢᱟᱜ ᱯᱩᱭᱥᱟᱹ ᱛᱮᱢ ᱠᱤᱨᱤᱧ ᱠᱮᱜᱼᱟ᱾ ᱴᱷᱤᱠ ᱜᱮᱭᱟ ᱯᱩᱬᱜᱤ, ᱴᱷᱤᱠ ᱜᱮᱭᱟ, ᱤᱧᱤᱧ ᱦᱟᱞᱟ ᱠᱟᱜ ᱛᱟᱢᱟ, ᱚᱱᱟ ᱯᱩᱭᱥᱟᱹᱧ ᱮᱢ ᱨᱩᱣᱟᱹᱲ ᱟᱢᱟ᱾ ᱦᱩᱭᱱᱟ? ᱵᱮᱥ ᱟᱠᱟᱱᱟ, ᱵᱮᱥ ᱟᱠᱟᱱᱟ, ᱵᱮᱥ ᱟᱠᱟᱱᱟ, ᱥᱟᱝᱠᱷᱟ ᱥᱟᱠᱚᱢᱮᱢ ᱦᱚᱨᱚᱜ ᱠᱟᱜ, ᱵᱮᱥ ᱮᱱᱟ᱾ ᱥᱟᱝᱠᱷᱟ ᱥᱟᱠᱚᱢ ᱨᱮ ᱡᱟᱱᱛᱮ, ᱟᱢ ᱯᱟᱜᱽᱞᱟ ᱫᱚ᱾ ᱯᱩᱬᱜᱤ, ᱯᱩᱬᱜᱤ ᱵᱟᱭ ᱟᱸᱡᱚᱢ ᱞᱮᱫᱼᱟ ᱠᱟᱛᱷᱟ? ᱪᱤᱠᱟᱹᱭᱮᱱᱟ? ᱯᱩᱬᱜᱤ, ᱥᱟᱝᱠᱷᱟ ᱥᱟᱠᱚᱢ ᱵᱟᱹᱧ ᱠᱤᱨᱤᱧ ᱟᱫᱮ ᱛᱮ ᱟᱹᱲᱤᱥ ᱮᱱᱟᱭ ᱯᱟᱞᱮ᱾ ᱦᱳᱭ, ᱦᱳᱭ, ᱚᱱᱟ ᱠᱷᱟᱹᱛᱤᱨ ᱜᱮ ᱟᱹᱲᱤᱥ ᱟᱠᱟᱱᱟᱭ᱾ ᱵᱟᱝᱟ, ᱟᱹᱲᱤᱥ ᱫᱚ ᱵᱟᱭ ᱟᱹᱲᱤᱥ ᱟᱠᱟᱱᱟᱭ᱾ ᱢᱩᱞᱩᱡ ᱢᱮᱥᱟᱭ ᱞᱟᱸᱫᱟ ᱟᱹᱫᱤᱧᱟᱭ᱾ ᱜᱟᱰᱟ ᱫᱷᱟᱨᱮ ᱥᱮᱫ ᱨᱮ ᱧᱮᱯᱮᱞᱚᱜ ᱮ ᱞᱟᱹᱭ ᱟᱹᱫᱤᱧᱟᱭ ᱯᱟᱞᱮ᱾ ᱦᱚᱸ, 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 ᱴᱷᱤᱠ, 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 ᱴᱷᱤᱠ᱾ ᱦᱟᱯᱮ, ᱚᱱᱟ ᱜᱟᱰᱟ ᱫᱷᱟᱨᱮ ᱥᱮᱫ ᱜᱤᱧ ᱪᱟᱞᱟᱣ ᱞᱮᱱ ᱜᱮ᱾ No, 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 no. ᱟᱢ ᱫᱚ ᱚᱠᱚᱭ? ᱤᱧ? ᱦᱮᱸ? ᱤᱧ ᱵᱟᱢ ᱴᱷᱤᱠᱟᱹᱧ ᱠᱟᱱᱟ? ᱵᱟᱝᱟ ᱛᱚ᱾ ᱥᱳᱱᱟᱞᱤ, ᱤᱧ ᱵᱟᱢ ᱴᱷᱤᱠᱟᱹᱧ ᱠᱟᱱᱟ? ᱥᱳᱱᱟᱞᱤ, ᱟᱢ ᱫᱚ ᱠᱚᱞᱮᱡᱽ ᱛᱮ ᱛᱤᱱ ᱨᱮᱢ ᱦᱮᱡ ᱟᱠᱟᱱᱟ, ᱥᱳᱱᱟᱞᱤ? ᱠᱚᱞᱮᱡᱽ ᱛᱤᱨᱮ ᱦᱮᱡ ᱟᱠᱟᱱᱟ? ᱤᱧ ᱢᱟ ᱢᱮᱨᱚᱢ ᱜᱩᱯᱤᱧ ᱦᱮᱡ ᱟᱠᱟᱱᱟ᱾ ᱢᱮᱨᱚᱢ ᱜᱩᱯᱤᱢ ᱦᱮᱡ ᱟᱠᱟᱱᱟ? ᱦᱳᱭ᱾ ᱵᱟᱝ, ᱮᱲᱮ ᱟᱞᱚᱢ ᱢᱤᱛᱟᱹᱧᱟ ᱥᱳᱱᱟᱞᱤ, ᱠᱚᱞᱮᱡᱽ ᱞᱟᱝ ᱦᱮᱡ ᱟᱠᱟᱱ ᱫᱚ, ᱱᱚᱜᱼᱚᱭ ᱤᱧ ᱦᱚᱸ ᱱᱤᱛ ᱮᱱᱟᱧ ᱥᱮᱴᱮᱨᱚᱜ ᱠᱟᱱᱟ᱾ ᱟᱞᱚᱢ ᱟᱹᱲᱤᱥᱚᱜᱼᱟ ᱥᱳᱱᱟᱞᱤ, ᱤᱧ ᱠᱟᱹᱴᱤᱡ ᱞᱮᱴ ᱨᱤᱧ ᱥᱮᱴᱮᱨ ᱮᱱᱟ ᱛᱮᱦᱮᱧ, ᱦᱩᱭᱱᱟ? ᱜᱟᱯᱟ ᱠᱷᱚᱡ ᱫᱚ ᱴᱷᱤᱠ ᱚᱠᱛᱚ ᱨᱤᱧ ᱥᱮᱴᱮᱨᱚᱜᱼᱟ᱾ ᱜᱟᱯᱟ ᱠᱷᱚᱱ ᱫᱚ ᱚᱠᱛᱚ ᱨᱤᱧ ᱥᱮᱴᱮᱨᱚᱜᱼᱟ᱾ ᱥᱟᱨ, ᱥᱮᱴᱮᱨ ᱟᱠᱟᱱᱟᱹᱧ ᱥᱟᱨ᱾ ᱥᱟᱨ, ᱤᱧ ᱥᱮᱴᱮᱨ ᱟᱠᱟᱱᱟ, ᱯᱨᱮᱥᱤᱰᱮᱱᱴ ᱥᱟᱨ, ᱥᱮᱴᱮᱨ ᱟᱠᱟᱱᱟ᱾ ᱪᱤᱞᱤ ᱢᱮᱱᱴᱟᱞ ᱱᱩᱭ ᱫᱚ? ᱟᱨ ᱥᱳᱱᱟᱞᱤ, ᱦᱚᱞᱟ ᱡᱮ ᱡᱟᱦᱟᱸ ᱢᱟᱥᱴᱟᱨ ᱠᱚ ᱯᱟᱲᱦᱟᱣ ᱠᱚ ᱮᱢᱟᱜ ᱵᱚᱱ ᱛᱟᱦᱮᱸᱫ ᱫᱚ, ᱚᱱᱟ ᱵᱳᱭ ᱠᱚᱢ ᱟᱹᱜᱩ ᱠᱟᱜᱼᱟ ᱥᱮ ᱵᱟᱝ? ᱚᱱᱟ ᱱᱳᱴ ᱠᱚᱢ ᱚᱞ ᱠᱟᱜᱼᱟ? ᱚᱱᱟ ᱠᱚ ᱱᱚᱰᱮ ᱫᱚ ᱪᱮᱫᱟᱜ? ᱠᱟᱹᱴᱤᱡ ᱫᱮᱥᱮ, ᱫᱮᱥᱮ ᱠᱟᱹᱴᱤᱡ, ᱜᱟᱯᱟ ᱦᱟᱸᱜ ᱤᱧ ᱦᱚᱸ ᱠᱟᱹᱴᱤᱡ ᱚᱞ ᱩᱪᱟᱹᱲ ᱦᱩᱭᱩᱜᱼᱟ᱾ ᱱᱚᱣᱟ ᱵᱳᱭ ᱜᱟᱯᱟ ᱧᱚᱜ, ᱦᱚᱸ, ᱵᱳᱭ᱾ ᱦᱳᱭ, ᱱᱚᱜᱼᱚᱭ ᱛᱚ ᱵᱳᱭᱤᱢ ᱥᱟᱵ ᱠᱟᱜᱼᱟ᱾ ᱫᱮ, ᱫᱮ, ᱥᱳᱱᱟᱞᱤ, ᱫᱮ᱾ ᱱᱚᱣᱟ ᱵᱳᱭ ᱯᱩᱭᱞᱩ ᱯᱷᱚᱨᱫᱚ ᱫᱚ ᱱᱚᱣᱟ ᱫᱚ ᱪᱤᱠᱟᱹᱛᱮᱢ ᱪᱤᱨᱟᱹ ᱠᱮᱜᱼᱟ, ᱥᱳᱱᱟᱞᱤ? ᱪᱤᱠᱟᱹᱛᱮᱢ ᱪᱤᱨᱟᱹ? ᱜᱮᱭᱟ ᱚᱱᱠᱟ᱾ ᱫᱚᱥᱟᱨ ᱯᱷᱚᱨᱫᱚ ᱱᱚᱣᱟ ᱦᱚᱸ, ᱫᱚᱥᱟᱨ ᱯᱮᱡᱽ ᱦᱚᱸᱢ ᱪᱤᱨᱟᱹ ᱠᱮᱜᱼᱟ᱾ ᱢᱮᱱᱴᱟᱞ, ᱱᱩᱭ ᱫᱚ ᱢᱮᱨᱚᱢ ᱦᱚᱯᱚᱱ ᱠᱟᱱᱟᱭ, ᱪᱤᱱᱦᱟᱹᱣ ᱠᱟᱱᱟ ᱥᱮ ᱵᱟᱝᱟ? ᱢᱮᱨᱚᱢ ᱦᱚᱯᱚᱱ, ᱢᱮᱨᱚᱢ ᱦᱚᱯᱚᱱ, ᱱᱚᱣᱟ ᱟᱵᱚ ᱠᱚᱞᱮᱡᱽ ᱵᱷᱤᱛᱤᱨ ᱛᱮᱫᱚ ᱪᱤᱠᱟᱹᱛᱮ ᱦᱮᱡ ᱮᱱᱟ? ᱱᱚᱣᱟ ᱫᱚ ᱯᱩᱲᱤᱭᱟᱹ ᱠᱟᱱᱟ, ᱵᱟᱹᱫᱽ ᱠᱚ ᱵᱟᱢ ᱫᱷᱚᱨᱟᱭᱮᱜᱼᱟ? ᱵᱟᱹᱫᱽ ᱨᱮᱠᱚ ᱠᱚᱞᱮᱡᱽ ᱠᱮᱜᱼᱟ? ᱛᱤᱥ ᱠᱷᱚᱱ? ᱛᱤᱥ ᱠᱷᱚᱱ ᱠᱚ ᱠᱚᱞᱮᱡᱽ ᱠᱮᱜᱼᱟ? ᱱᱚᱣᱟ ᱫᱚ ᱥᱮᱫᱟᱭ ᱠᱷᱚᱱ ᱜᱮᱠᱚ ᱠᱚᱞᱮᱡᱽ ᱟᱹᱜᱩ ᱟᱠᱟᱜᱼᱟ᱾ ᱵᱟᱹᱫᱽ ᱨᱮ? ᱦᱳᱭ᱾ ᱢᱮᱱᱴᱟᱞ ᱠᱚᱫᱚ ᱪᱚᱜᱟ ᱢᱤᱫ ᱯᱟᱜᱽᱞᱟ᱾ No, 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 no. ᱦᱟᱯᱮ, ᱦᱟᱯᱮ᱾ ᱥᱳᱱᱟᱞᱤ, ᱪᱮᱫᱟᱜ ᱮᱢ ᱨᱟᱹᱜᱤᱜ ᱠᱟᱱᱟ, ᱥᱳᱱᱟᱞᱤ? ᱥᱳᱱᱟᱞᱤ, ᱪᱮᱫᱟᱜ ᱮᱢ ᱨᱟᱹᱜᱤᱜ ᱠᱟᱱᱟ? ᱱᱚᱣᱟ ᱫᱚ ᱵᱟᱹᱫᱽ ᱠᱟᱱᱟ ᱥᱮ ᱠᱚᱞᱮᱡᱽ ᱠᱟᱱᱟ? ᱵᱟᱹᱫᱽ ᱥᱮ ᱠᱚᱞᱮᱡᱽ? ᱥᱳᱱᱟᱞᱤ, ᱟᱞᱚᱢ ᱨᱟᱹᱜᱤᱜᱼᱟ ᱥᱳᱱᱟᱞᱤ, ᱟᱸᱡᱚᱢ ᱢᱮ, ᱠᱟᱛᱷᱟ ᱟᱸᱡᱚᱢ ᱢᱮ᱾ ᱢᱤᱫᱴᱟᱝ ᱠᱟᱛᱷᱟ ᱵᱩᱡᱷᱟᱹᱣᱟᱹᱧ ᱢᱮ, ᱠᱚᱞᱮᱡᱽ ᱨᱮ ᱵᱟᱹᱫᱽ ᱢᱮᱱᱟᱜᱼᱟ ᱥᱮ ᱵᱟᱹᱫᱽ ᱨᱮ ᱠᱚᱞᱮᱡᱽ ᱢᱮᱱᱟᱜᱼᱟ? ᱟᱢ ᱫᱚ ᱛᱤᱥ ᱛᱮᱢ ᱧᱮᱞ ᱧᱟᱢᱮ ᱵᱟᱹᱫᱽ ᱨᱮ ᱠᱚᱞᱮᱡᱽ ᱥᱮ ᱠᱚᱞᱮᱡᱽ ᱨᱮ ᱵᱟᱹᱫᱽ? ᱦᱮᱸ? ᱮ, ᱥᱳᱱᱟᱞᱤ, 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 ᱥᱳᱱᱟᱞᱤ᱾ ᱱᱚᱣᱟ ᱵᱩᱦᱤ ᱫᱚ ᱪᱮᱫᱟᱜ? ᱵᱩᱦᱤ ᱫᱚᱭᱟ ᱵᱟᱝᱟ, ᱱᱩᱭ ᱫᱚ ᱢᱮᱨᱚᱢ ᱠᱟᱱᱟᱭ᱾ ᱮ ᱥᱚᱝᱠᱚᱨ, ᱮ ᱥᱚᱝᱠᱚᱨ, ᱥᱚᱝᱠᱚᱨ, ᱥᱟᱞᱜᱮ ᱫᱚᱢ ᱚᱠᱟ ᱠᱮᱫᱮᱭᱟ? ᱥᱚᱝᱠᱚᱨ, ᱥᱟᱞᱜᱮ ᱫᱚᱢ ᱚᱠᱟ ᱠᱮᱫᱮᱭᱟ? ᱥᱟᱞᱜᱮ? ᱦᱳᱭ᱾ ᱤᱧ ᱫᱚ ᱥᱚᱝᱠᱚᱨ ᱠᱟᱹᱱᱟᱹᱧ ᱪᱮᱭᱟ? ᱥᱟᱞᱜᱮᱭᱟᱜ ᱠᱟᱛᱷᱟᱢ ᱠᱩᱞᱤᱧ ᱠᱟᱱ ᱫᱚ᱾ ᱟᱪᱪᱷᱟ, ᱟᱢ ᱫᱚᱢ ᱚᱠᱚᱭ ᱠᱟᱱᱟ? ᱟᱢ ᱚᱠᱚᱭ ᱠᱟᱱᱟᱢ ᱢᱟᱲᱟᱝ ᱞᱟᱹᱭ ᱢᱮᱥᱮ? ᱮ ᱥᱚᱝᱠᱚᱨ, ᱚᱱᱠᱟᱱ ᱠᱟᱛᱷᱟ ᱟᱞᱚᱢ ᱞᱟᱹᱭᱟ᱾ ᱥᱟᱞᱜᱮ ᱚᱠᱟᱭᱮᱱᱟ? ᱤᱧ ᱥᱟᱞᱜᱮᱧ ᱯᱟᱱᱛᱮ ᱠᱟᱱᱟ ᱥᱚᱝᱠᱚᱨ, ᱥᱟᱞᱜᱮᱧ ᱯᱟᱱᱛᱮ ᱠᱟᱱᱟ, ᱵᱩᱡᱷᱟᱹᱣ ᱠᱮᱜᱼᱟᱢ? ᱤᱧᱮ ᱢᱮᱛᱟᱫᱤᱧ ᱛᱟᱦᱮᱸᱫ ᱧᱮᱯᱮᱞᱚᱜ, ᱢᱮᱱᱠᱷᱟᱱ ᱚᱱᱟ ᱧᱮᱯᱮᱞ ᱴᱷᱟᱶ ᱨᱮ ᱵᱟᱹᱱᱩᱜ ᱮᱭᱟ᱾ ᱚᱱᱟ ᱠᱷᱟᱹᱛᱤᱨ ᱱᱤᱛᱚᱜ ᱱᱚᱰᱮ ᱦᱮᱡ ᱟᱠᱟᱱᱟᱹᱧ, ᱥᱟᱞᱜᱮ ᱚᱠᱟᱭᱮᱱᱟᱭ? ᱟᱨ ᱟᱢ ᱥᱟᱞᱟᱜ ᱜᱮ ᱥᱟᱞᱜᱮᱧ ᱧᱮᱞ ᱞᱮᱫᱮᱭᱟ, ᱯᱟᱹᱛᱭᱟᱹᱜ ᱢᱮ᱾ ᱮᱭᱟ ᱥᱟᱞᱜᱮ ᱚᱠᱚᱭ, ᱚᱠᱚᱭ ᱫᱚ ᱟᱢᱤᱡ ᱥᱟᱞᱜᱮ, ᱚᱱᱟ ᱫᱚ ᱟᱢᱮᱢ ᱵᱟᱲᱟᱭᱟ᱾ ᱤᱧ ᱫᱚ ᱱᱚᱰᱮ ᱱᱚᱜᱼᱚᱭ ᱥᱟᱢᱟᱜ ᱠᱟᱱᱟ, ᱤᱧ ᱫᱚ ᱱᱚᱰᱮ ᱥᱟᱢᱟᱜ ᱵᱮᱲᱟ ᱨᱮᱫᱚ ᱟᱢ ᱫᱚ ᱪᱟᱢ ᱰᱤᱥᱴᱟᱵᱤᱧ ᱠᱟᱱᱟ ᱢᱟᱥᱮ? ᱟᱢᱤᱡ ᱥᱟᱞᱜᱮ ᱫᱚ ᱟᱢ ᱜᱮ ᱧᱮᱞᱮᱢᱮ, ᱫᱮ, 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 ᱥᱟᱦᱟᱜ ᱢᱮ, ᱫᱮ᱾ ᱮ ᱥᱚᱝᱠᱚᱨ, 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 ᱥᱚᱝᱠᱚᱨ᱾ ᱮ, ᱢᱤᱫᱴᱮᱱ ᱠᱟᱛᱷᱟ ᱟᱸᱡᱚᱢ ᱢᱮ᱾ ᱟᱢ ᱡᱤᱞᱮᱢ ᱥᱟᱢᱟᱜ ᱠᱟᱱᱟ ᱵᱟᱝ? 2 ᱠᱩᱴᱤ ᱜᱟᱱ ᱡᱤᱞᱮᱢ ᱦᱟᱹᱴᱤᱧᱟ, ᱵᱟᱠᱷᱟᱡ ᱩᱛᱩ ᱛᱟᱱᱟᱜ ᱮᱢᱟᱹᱧ ᱢᱮ᱾ ᱤᱧ ᱟᱹᱰᱤ ᱡᱳᱨ ᱡᱚᱢ ᱥᱟᱱᱟᱧ ᱠᱟᱱᱟ᱾ ᱦᱳᱭ᱾ ᱤᱭᱟᱹ, ᱡᱤᱞ ᱠᱩᱴᱤ ᱫᱚ ᱱᱚᱰᱮ ᱟᱲᱮᱧ ᱥᱟᱢᱟᱜ ᱜᱮ ᱫᱚ, ᱦᱮᱸ? ᱟᱲᱮ ᱥᱟᱢᱟᱜ ᱨᱮᱫᱚ ᱱᱚᱰᱮ ᱫᱚ ᱡᱤᱞ ᱠᱩᱴᱤ ᱫᱚ ᱚᱠᱟ ᱠᱷᱚᱱ ᱦᱤᱡᱩᱜᱼᱟ? ᱡᱤᱞ ᱵᱟᱢ ᱤᱢᱟᱹᱧᱟ? ᱭᱟ, ᱱᱚᱰᱮ ᱟᱲᱮ ᱫᱚᱧ ᱥᱟᱢᱟᱜ ᱜᱮᱭᱟ, ᱤᱧ ᱫᱚ ᱡᱤᱞᱤᱧ ᱥᱟᱢᱟᱜ ᱜᱮᱭᱟ, ᱛᱚᱵᱮ ᱛᱚ ᱡᱤᱞ ᱠᱩᱴᱤ ᱫᱚᱧ ᱮᱢᱟᱢᱟ᱾ ᱮ ᱥᱚᱝᱠᱚᱨ, ᱱᱚᱣᱟ ᱵᱤᱱᱴᱷᱤ ᱫᱚ ᱛᱤᱥᱮᱢ ᱠᱤᱨᱤᱧ ᱠᱮᱫ? ᱟᱹᱰᱤ ᱱᱟᱣᱟ ᱵᱤᱱᱴᱷᱤ ᱫᱚ᱾ ᱫᱮᱥᱮ, ᱫᱮᱥᱮ, ᱵᱟᱨᱭᱟ ᱜᱟᱱ ᱡᱤᱞ ᱤᱧ ᱦᱚᱸ ᱜᱮᱫ ᱵᱟᱲᱟ ᱠᱟᱛᱮ ᱤᱧ ᱦᱚᱸ ᱵᱟᱨᱭᱟ ᱜᱟᱱᱤᱧ ᱤᱫᱤᱭᱟ, ᱤᱧ ᱛᱟᱱᱟᱜ ᱤᱧ ᱠᱟᱹᱴᱤᱡ ᱤᱧ ᱵᱷᱟᱡᱟ ᱧᱚᱜ ᱡᱚᱝᱟᱜᱼᱟ᱾ ᱦᱩᱭᱱᱟ? ᱭᱟ, ᱱᱚᱣᱟ ᱫᱚ ᱠᱩᱲᱤ ᱠᱟᱱ ᱛᱤᱧᱟ, ᱪᱮᱫ ᱱᱚᱣᱟ ᱫᱚ ᱤᱭᱟᱹ ᱫᱚᱢ ᱢᱚᱱᱮ ᱠᱮᱜᱼᱟ? ᱚᱱᱟ ᱵᱤᱱᱴᱷᱤᱢ ᱢᱚᱱᱮᱭᱮᱜᱼᱟ, ᱦᱮᱸ? ᱵᱤᱱᱴᱷᱤ ᱵᱟᱝ ᱠᱟᱱᱟ? ᱭᱟ, ᱱᱚᱣᱟ ᱫᱚ ᱠᱩᱲᱤ ᱠᱟᱱ ᱛᱤᱧᱟ, ᱟᱲᱮᱧ ᱥᱟᱢᱟᱜ ᱜᱮᱭᱟ, ᱟᱢ ᱫᱚ ᱵᱤᱱᱴᱷᱤ? ᱫᱮᱥᱮ, ᱫᱮᱥᱮ, ᱵᱤᱱᱴᱷᱤᱢ ᱞᱟᱹᱭᱮᱜᱼᱟ, ᱥᱟᱞᱜᱮ ᱪᱮᱫ ᱤᱧ ᱥᱚᱝᱠᱚᱨ? ᱡᱤᱞ ᱤᱧ ᱠᱟᱹᱴᱤᱡ᱾ ᱭᱟ, ᱟᱢ ᱫᱚ, ᱦᱟᱯᱮ, ᱦᱟᱯᱮ, ᱟᱢ ᱫᱚᱢ ᱠᱟᱹᱢᱤ ᱦᱚᱪᱚᱧᱟ ᱥᱮ ᱵᱟᱝ? ᱥᱚᱝᱠᱚᱨ, ᱥᱚᱝᱠᱚᱨ, ᱵᱟᱝ, ᱟᱢ ᱫᱚ ᱥᱚᱝᱠᱚᱨ, ᱥᱚᱝᱠᱚᱨ, ᱠᱟᱹᱴᱤᱡ ᱡᱤᱞ᱾ ᱠᱟᱹᱢᱤ ᱦᱚᱪᱚᱧᱟᱢ ᱥᱮ ᱵᱟᱝᱟ? ᱚᱵᱷᱚᱫᱨᱚ ᱠᱟᱹᱦᱤ ᱠᱟᱨ, ᱚᱠᱟ ᱠᱷᱚᱱᱮᱢ ᱦᱮᱡ ᱮᱱᱟ ᱵᱟᱝᱟ? ᱚᱠᱟ ᱠᱷᱚᱱᱮᱢ ᱦᱮᱡ ᱮᱱᱟ? ᱵᱟᱝᱟ, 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 ᱟᱢ ᱫᱚ ᱚᱱᱟ ᱛᱟᱞᱟ ᱵᱟᱹᱫᱽ ᱨᱮ ᱪᱟᱜ ᱮᱢ ᱰᱤᱥᱴᱟᱵ ᱤᱧᱟ, ᱦᱮᱸ? ᱰᱤᱥᱴᱟᱵ? ᱪᱮᱫᱟᱜ ᱮᱢ ᱰᱤᱥᱴᱟᱵ ᱤᱧ ᱠᱟᱱᱟ? ᱤᱧ ᱢᱟ ᱠᱷᱟᱹᱞᱤ ᱡᱤᱞ ᱠᱩᱴᱤ ᱜᱤᱧ ᱠᱚᱭ ᱞᱮᱫ ᱢᱮᱭᱟ᱾ ᱦᱮᱸ, ᱥᱟᱞᱟ᱾ ᱪᱮᱫ ᱟᱫᱚᱧ ᱠᱚᱭ ᱠᱮᱫ ᱢᱮ? ᱱᱚᱰᱮ ᱛᱟᱞᱟ ᱵᱟᱹᱫᱽ ᱨᱮ ᱡᱤᱞ ᱠᱩᱴᱤ ᱫᱚ ᱚᱠᱟᱨᱤᱧ ᱥᱟᱢᱟᱜ ᱠᱮᱭᱟ? ᱵᱟᱝᱟ, ᱵᱟᱝᱟ, ᱱᱚᱰᱮ ᱫᱚ ᱡᱤᱞ ᱠᱩᱴᱤ ᱫᱚ ᱚᱠᱟᱨᱤᱧ ᱥᱟᱢᱟᱜ? ᱚ, ᱟᱢ ᱡᱩᱫᱤ ᱵᱟᱢ ᱤᱢᱟᱹᱧᱟ ᱡᱤᱞ ᱠᱩᱴᱤ, ᱵᱟᱢ ᱢᱟᱱᱟᱧ ᱠᱟᱱᱟ᱾ ᱵᱟᱹᱧ ᱢᱟᱱᱟᱭᱮᱫ ᱢᱮᱭᱟ᱾ ᱦᱮᱸ᱾ ᱦᱮᱸ ᱛᱮᱭᱟ ᱥᱟᱞᱜᱮ ᱚᱠᱚᱭ? ᱦᱮᱸ, ᱥᱚᱢᱨᱟ ᱚᱠᱚᱭ? ᱟᱢ ᱱᱚᱰᱮ ᱦᱮᱡ ᱮᱱᱟᱢ ᱚᱠᱟᱛᱮ, ᱦᱮᱸ? ᱤᱧ ᱵᱟᱹᱫᱽ ᱨᱮ ᱠᱟᱹᱢᱤ ᱵᱮᱲᱟ ᱨᱮ ᱟᱢ ᱰᱤᱥᱴᱟᱵ ᱠᱤᱱᱟ᱾ ᱟᱢ ᱥᱚᱲᱟ ᱫᱚ, ᱟᱢ ᱥᱚᱲᱟ ᱫᱚ ᱱᱚᱜᱼᱚ ᱱᱟ ᱛᱤᱧ᱾ Oh no! ᱦᱟᱯᱮ, ᱱᱚᱣᱟ ᱠᱚ ᱫᱚᱦᱚᱭ ᱵᱤᱱ, ᱫᱚᱦᱚᱭ ᱵᱤᱱ᱾ ᱢᱚᱱᱮ ᱦᱩᱭᱩᱜ ᱠᱟᱱᱟ, ᱢᱚᱱᱮ ᱦᱩᱭᱩᱜ ᱠᱟᱱᱟ ᱱᱤᱛ ᱜᱮ ᱱᱩᱭ ᱫᱚᱧ ᱞᱤᱢᱵᱩᱫ ᱜᱚᱡᱮᱭᱟ᱾ ᱟᱨ ᱵᱟᱠᱷᱟᱱ ᱤᱧ ᱫᱚ ᱥᱟᱱᱛᱤ ᱜᱮ ᱵᱟᱹᱧ ᱛᱟᱦᱮᱱᱟ᱾ ᱟᱲᱟᱜ ᱠᱟᱭ ᱵᱤᱱ, ᱟᱲᱟᱜ ᱠᱟᱭ ᱵᱤᱱ, ᱟᱲᱟᱜ ᱠᱟᱭ ᱵᱤᱱ, ᱟᱲᱟᱜ ᱠᱟᱭ ᱵᱤᱱ᱾ ᱱᱩᱭ ᱞᱤᱢᱵᱩᱫ ᱠᱟᱛᱮ ᱫᱚ ᱪᱮᱫ ᱞᱟᱵᱷ ᱮᱢ ᱧᱟᱢᱟ ᱵᱷᱟᱞᱟ? ᱪᱮᱫ ᱞᱟᱵᱷ ᱤᱧ ᱧᱟᱢᱟ? ᱤᱧᱟᱹᱜ ᱠᱟᱹᱢᱤ ᱵᱮᱲᱟ ᱨᱮ ᱱᱩᱭ ᱯᱩᱨᱟᱹ ᱰᱤᱥᱴᱟᱵ ᱤᱧ ᱠᱟᱱᱟ᱾ ᱱᱩᱭ ᱫᱚ ᱮᱠᱪᱩᱭᱮᱞᱤ ᱯᱟᱜᱽᱞᱟ ᱜᱮᱭᱟ ᱥᱮ ᱪᱤᱠᱟᱹ ᱜᱮᱭᱟ, ᱤᱧ ᱦᱚᱸ ᱵᱟᱹᱧ ᱵᱟᱲᱟᱭᱟ᱾ ᱯᱟᱜᱽᱞᱟ ᱜᱮᱭᱟ? ᱦᱳᱭ᱾ ᱢᱟᱱᱮ? ᱦᱚᱞᱟ ᱠᱤᱱ ᱪᱟᱞᱟᱜ ᱠᱟᱱ ᱛᱟᱦᱮᱸ ᱥᱚᱲᱚᱠ ᱛᱮ, ᱦᱮᱞᱟ᱾ ᱦᱚᱸ᱾ ᱤᱱᱟᱹ ᱯᱚᱨᱮ ᱧᱟᱢ ᱟᱠᱟᱫᱤᱧ ᱛᱮ ᱢᱮᱛᱟᱹᱧ ᱠᱟᱱᱟ, "ᱟᱢ ᱫᱚ ᱤᱧᱤᱡ ᱫᱩᱞᱟᱹᱲ ᱜᱟᱛᱮ ᱛᱤᱥᱮᱢ ᱡᱟᱶᱟᱭᱮᱱᱟ? ᱚᱠᱟᱨᱮ ᱤᱧ ᱡᱟᱶᱟᱭ ᱯᱟᱱᱛᱮ ᱠᱟᱱᱟ?" ᱫᱩᱱᱤᱭᱟᱹ ᱠᱟᱛᱷᱟᱭ ᱞᱟᱹᱭ ᱟᱹᱫᱤᱧᱟ᱾ ᱫᱩᱱᱤᱭᱟᱹ ᱠᱟᱛᱷᱟᱭ ᱢᱮᱛᱟᱢ ᱠᱟᱱᱟ? ᱦᱳᱭ ᱯᱮᱲᱟ, ᱤᱧ ᱦᱚᱸ ᱚᱱᱠᱟ ᱜᱮ᱾ ᱦᱚᱸ᱾ ᱦᱟᱱᱮ ᱵᱟᱹᱫᱽ ᱵᱟᱹᱭᱦᱟᱹᱲ ᱨᱮ ᱚᱱᱟ ᱢᱮᱨᱚᱢ ᱜᱩᱯᱤᱧ ᱫᱩᱲᱩᱵ ᱟᱠᱟᱱᱟ, ᱪᱟᱞᱟᱣ ᱠᱟᱛᱮ ᱢᱮᱛᱟᱹᱧ ᱠᱟᱱᱟ, "ᱛᱤᱨᱮ ᱠᱚᱞᱮᱡᱽ ᱮᱢ ᱥᱮᱴᱮᱨ ᱟᱠᱟᱱᱟ?" ᱚᱱᱟ ᱵᱩᱦᱤ ᱪᱮᱫ ᱫᱩᱱᱤᱭᱟᱹ ᱢᱮᱛᱟᱹᱧ ᱠᱟᱱᱟ᱾ ᱯᱟᱜᱽᱞᱟ᱾ ᱱᱩᱭ ᱥᱟᱲᱟ ᱯᱟᱜᱚᱞ ᱫᱚ ᱱᱚᱣᱟ ᱠᱩᱰᱤ ᱢᱮᱛᱟᱜ ᱠᱟᱱ ᱛᱤᱧᱟᱭ ᱵᱤᱱᱴᱷᱤ, ᱟᱨ ᱱᱚᱣᱟ ᱦᱟᱥᱟ ᱫᱚᱭ ᱢᱮᱛᱟᱜ ᱠᱟᱱᱟ ᱡᱤᱞ ᱠᱩᱴᱤ᱾ ᱟᱫ ᱟᱠᱟᱫᱮᱭᱟᱭ ᱥᱟᱞᱜᱮ, ᱟᱨ ᱧᱟᱯᱟᱢ ᱞᱮᱱ ᱪᱮᱛᱟ ᱦᱚᱞᱟ ᱜᱮ᱾ ᱟᱫᱚ ᱵᱟ ᱪᱮᱛᱟ, ᱪᱮᱫ ᱤᱧ ᱫᱚ ᱮᱲᱮ ᱠᱟᱛᱷᱟᱧ ᱞᱟᱹᱭᱮᱜᱼᱟ? ᱧᱟᱯᱟᱢ ᱞᱮᱱᱟᱢ ᱦᱚᱞᱟ ᱜᱮ, ᱧᱮᱞ ᱠᱟᱜ ᱢᱤᱭᱟᱹᱧ ᱛᱮᱦᱮᱧ ᱜᱮ, ᱚᱱᱟ ᱠᱟᱛᱷᱟ ᱦᱮᱡ ᱠᱟᱛᱮ ᱤᱧ ᱞᱟᱹᱭᱮᱜᱼᱟ ᱱᱚᱰᱮ ᱜᱮ᱾ ᱟᱢ ᱥᱚᱲᱟ ᱫᱚ ᱥᱟᱹᱨᱤ ᱛᱮᱜᱮᱢ ᱯᱟᱜᱽᱞᱟ ᱩᱛᱟᱹᱨ ᱜᱮᱭᱟ᱾ ᱯᱩᱨᱟᱹ ᱯᱟᱜᱽᱞᱟ᱾ ᱯᱩᱨᱟᱹ ᱢᱮᱱᱴᱟᱞ ᱩᱛᱟᱹᱨ ᱜᱮᱭᱟ᱾ ᱢᱚᱱᱮ ᱦᱩᱭᱩᱜ ᱠᱟᱱᱟ ᱪᱚᱞᱚ ᱥᱮ ᱯᱮ ᱦᱚᱲ ᱢᱮᱥᱟ ᱠᱟᱛᱮ ᱠᱟᱹᱴᱤᱡ ᱵᱚ ᱚᱫᱷᱟᱣ ᱧᱚᱜ ᱜᱮ᱾ Oh no! ᱦᱟᱯᱮ, ᱦᱟᱯᱮ, ᱦᱟᱯᱮ᱾ ᱱᱩᱭ ᱚᱫᱷᱟᱣ ᱠᱟᱛᱮ ᱪᱮᱫ ᱞᱟᱵᱷ ᱵᱚᱱ ᱚᱫᱷᱟᱣ ᱠᱟᱛᱮ ᱞᱟᱵᱷ ᱜᱮ ᱵᱟᱹᱪᱩᱜᱼᱟ ᱱᱩᱭ ᱫᱚ᱾ ᱱᱚᱝᱠᱟᱱ ᱯᱟᱜᱚᱞ ᱠᱚ ᱚᱫᱷᱟᱣ ᱠᱟᱛᱮ ᱞᱟᱵᱷ ᱜᱮ ᱵᱟᱹᱪᱩᱜᱼᱟ᱾ ᱟᱨ ᱧᱮᱞᱮ ᱵᱤᱱ ᱥᱮ, ᱪᱮᱫ ᱞᱮᱠᱟ ᱠᱷᱟᱹᱞᱤ ᱢᱩᱨᱛᱤ ᱞᱮᱠᱟ ᱛᱤᱸᱜᱩ ᱜᱚᱫ ᱟᱠᱟᱱᱟ᱾ ᱥᱴᱟᱭᱤᱞ ᱢᱟ ᱥᱴᱟᱭᱤᱞ᱾ ᱯᱩᱨᱟᱹ ᱦᱤᱨᱳ᱾ ᱱᱩᱭ ᱫᱚ ᱵᱮᱥ ᱴᱷᱤᱠ ᱵᱚ ᱯᱟᱦᱟᱨᱮᱭᱟ᱾ ᱵᱟᱝᱟ, ᱯᱟᱦᱟᱨ ᱠᱟᱛᱮ ᱪᱮᱫ ᱦᱚᱸ ᱞᱟᱵᱷ ᱜᱮ ᱵᱟᱭ ᱦᱩᱭᱩᱜᱼᱟ᱾